ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱱᱤᱛᱚᱜ ᱵᱚᱱ ᱧᱮᱞ ᱮᱫᱟ ᱥᱳᱥᱟᱞ ᱢᱤᱰᱤᱭᱟ ᱨᱮ ᱟᱹᱰᱤ ᱟᱭᱢᱟ ᱛᱮᱡᱽ ᱛᱮ ᱥᱮ ᱟᱹᱰᱤ ᱡᱳᱨ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱟᱜ ᱮᱥᱴᱤ ᱦᱤᱨᱟᱞ ᱟᱨ ᱮᱥᱴᱤ ᱦᱤᱨᱟᱞ ᱨᱮᱱ ᱯᱷᱟᱥᱴ ᱮᱨᱟ, ᱡᱟᱦᱟᱸ ᱫᱚ ᱱᱟᱜ ᱟᱹᱰᱤ ᱢᱟᱨᱟᱝ ᱠᱚᱱᱴᱨᱳᱵᱷᱟᱨᱥᱤ ᱪᱟᱹᱞᱩ ᱟᱠᱟᱱᱟ ᱥᱮ ᱥᱩᱨᱩ ᱟᱠᱟᱱᱟ᱾ ᱛᱚ ᱜᱟᱛᱮ ᱠᱚ, ᱟᱨ ᱱᱚᱣᱟ ᱠᱷᱟᱹᱛᱤᱨ ᱜᱮ ᱱᱚᱣᱟ ᱵᱷᱤᱰᱤᱭᱳ ᱫᱚ ᱵᱷᱟᱭᱨᱟᱞᱚᱜ ᱠᱟᱱᱟ ᱡᱮ ᱵᱟᱲᱟᱭᱟᱵᱚᱱ ᱮᱥᱴᱤ ᱦᱤᱨᱟᱞ ᱫᱚ ᱟᱹᱰᱤ ᱟᱭᱢᱟ ᱦᱚᱲᱮ ᱨᱳᱥᱴ ᱟᱠᱟᱫ ᱠᱚᱣᱟ, ᱟᱨ ᱱᱩᱭ ᱫᱚ ᱦᱟᱸᱜ ᱥᱟᱱᱟᱢ ᱠᱷᱚᱱ ᱢᱟᱨᱟᱝ ᱨᱳᱥᱴᱟᱨ ᱥᱮ ᱰᱮᱧᱡᱟᱨ ᱨᱳᱥᱴᱟᱨ ᱮ ᱛᱟᱦᱮᱸ ᱠᱟᱱᱟ᱾ ᱛᱚ ᱚᱱᱮ ᱡᱮ ᱵᱟᱠᱚ ᱢᱮᱱ ᱠᱟᱜᱼᱟ, ᱟᱯᱱᱟ ᱴᱟᱭᱤᱢ ᱟᱭᱮᱜᱟ ᱥᱮ ᱥᱚᱵᱠᱟ ᱥᱚᱢᱚᱭ ᱟᱛᱟ ᱦᱟᱭ, ᱛᱚ ᱡᱟᱥᱴ ᱚᱱᱟ ᱥᱚᱢᱚᱭ ᱜᱮ ᱱᱤᱛᱚᱜ ᱫᱚ ᱦᱮᱡ ᱟᱠᱟᱱᱟ᱾ ᱛᱚ ᱱᱤᱛᱚᱜ ᱫᱚ ᱦᱟᱸᱜ ᱮᱥᱴᱤ ᱦᱤᱨᱟᱞ ᱟᱡ ᱵᱟᱹᱦᱩ ᱛᱮ ᱨᱳᱥᱴ ᱠᱮᱫᱮ ᱜᱮᱭᱟ, ᱥᱟᱶᱛᱮ ᱥᱟᱶᱛᱮ ᱡᱚᱛᱚ ᱠᱨᱤᱭᱮᱴᱟᱨ ᱠᱚ ᱥᱮ ᱡᱤᱛᱱᱟ ᱨᱳᱥᱴᱟᱨ ᱠᱚ ᱡᱟᱦᱟᱸ ᱠᱚ ᱱᱟᱜ ᱮ ᱨᱳᱥᱴ ᱞᱮᱫ ᱠᱚᱣᱟ, ᱩᱱᱠᱩ ᱠᱚ ᱡᱚᱛᱚ ᱯᱷᱟᱸᱠ ᱟᱨ ᱥᱚᱢᱚᱭ ᱠᱚ ᱧᱟᱢ ᱠᱮᱜᱼᱟ᱾ ᱚᱱᱟ ᱠᱷᱟᱹᱛᱤᱨ ᱫᱚ ᱱᱟᱜ ᱱᱤᱛᱚᱜ ᱫᱚ ᱮᱥᱴᱤ ᱦᱤᱨᱟᱞ ᱜᱮᱠᱚ ᱨᱳᱥᱴᱮ ᱠᱟᱱᱟ᱾ ᱛᱚ ᱜᱟᱛᱮ ᱠᱚ, ᱱᱩᱭᱟᱜ ᱠᱟᱛᱷᱟ ᱢᱚᱴᱟᱢᱩᱴᱤ ᱡᱚᱛᱚ ᱞᱮᱠᱟ ᱜᱮ ᱱᱟᱜ ᱤᱧ ᱟᱸᱡᱚᱢ ᱯᱩᱨᱟᱹᱣ ᱠᱮᱜᱼᱟ᱾ ᱡᱟᱦᱟᱸ ᱠᱟᱛᱷᱟ ᱮᱦᱚᱵ ᱠᱷᱚᱱᱮ ᱟᱲᱟᱜ ᱟᱠᱟᱫᱟ ᱦᱟᱸᱜ, ᱩᱱᱤᱭᱟᱜ ᱯᱟᱨᱥᱚᱱᱟᱞ ᱞᱟᱭᱤᱯᱷ ᱨᱮᱱᱟᱜ ᱡᱟᱦᱟᱸ ᱠᱟᱛᱷᱟ ᱠᱚ, ᱛᱚ ᱚᱱᱟ ᱠᱟᱛᱷᱟ ᱠᱚ ᱡᱚᱛᱚᱧ ᱟᱸᱡᱚᱢ ᱠᱮᱫ ᱛᱟᱭᱟ ᱦᱟᱸᱜ᱾ ᱟᱨ ᱟᱸᱡᱚᱢ ᱠᱟᱛᱮ ᱦᱟᱸᱜ ᱤᱧᱦᱚᱸ ᱠᱟᱹᱴᱤᱡ ᱥᱚᱪᱟ ᱯᱟᱲᱟᱣ ᱟᱹᱫᱤᱧᱟ, ᱡᱮᱦᱮᱛᱩ ᱩᱱᱤ ᱡᱟᱦᱟᱸ ᱠᱟᱛᱷᱟ ᱠᱚᱭ ᱨᱚᱲ ᱠᱮᱜᱼᱟ, ᱚᱱᱟ ᱠᱟᱛᱷᱟ ᱠᱚ 90% ᱥᱟᱹᱨᱤ ᱜᱮᱭᱟ, ᱡᱟᱦᱟᱸ ᱫᱚ ᱱᱟᱜ ᱟᱵᱚᱣᱟᱜ ᱫᱤᱥᱚᱢ ᱥᱮ ᱟᱵᱚᱣᱟᱜ ᱥᱚᱢᱟᱡᱽ ᱨᱮ ᱪᱟᱞᱟᱜ ᱠᱟᱱᱟ ᱟᱨ ᱪᱟᱹᱞᱩᱜ ᱠᱟᱱᱟ᱾ ᱛᱚ ᱚᱱᱟᱛᱮ ᱥᱚᱪᱟᱣ ᱵᱩᱡᱷᱟᱹᱣ ᱛᱮᱜᱮ ᱱᱤᱛᱚᱜ ᱦᱟᱹᱨᱤᱡ ᱢᱮᱱᱟᱧᱟ ᱡᱮ ᱤᱧ ᱫᱚ ᱵᱩᱡᱷᱟᱹᱣ ᱜᱮ ᱵᱟᱹᱧ ᱫᱟᱲᱮᱭᱟᱜ ᱠᱟᱱᱟ ᱥᱮ ᱥᱟᱹᱨᱤ ᱜᱟᱹᱞᱛᱤ ᱥᱮ ᱥᱟᱹᱨᱤ ᱵᱷᱩᱞ ᱫᱚ ᱚᱠᱚᱭᱟᱜ ᱠᱟᱱᱟ ᱢᱮᱱᱛᱮ᱾ ᱛᱚ ᱜᱟᱛᱮ ᱠᱚ, ᱠᱟᱛᱷᱟ ᱫᱚ ᱱᱚᱝᱠᱟᱭᱮᱱᱟ, ᱯᱩᱨᱟᱹ ᱮᱥᱴᱤ ᱦᱤᱨᱟᱞ ᱟᱨ ᱮᱥᱴᱤ ᱦᱤᱨᱟᱞ ᱨᱮᱱ ᱯᱷᱟᱥᱴ ᱮᱨᱟ, ᱱᱩᱠᱤᱱᱟᱜ ᱞᱟᱭᱤᱯᱷ ᱴᱟᱜ ᱨᱮᱱᱟᱜ ᱯᱩᱨᱟᱹ ᱠᱟᱹᱦᱱᱤ ᱟᱹᱠᱤᱱ ᱛᱮᱠᱤᱱ ᱞᱟᱹᱭ ᱠᱮᱫᱟ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ᱾ ᱢᱮᱱᱠᱷᱟᱱ ᱪᱮᱫ ᱠᱷᱟᱹᱛᱤᱨ ᱠᱤᱱ ᱞᱟᱹᱭ ᱠᱮᱫᱟ, ᱱᱚᱣᱟ ᱫᱚ ᱱᱟᱜ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱹᱠᱤᱱᱟᱜ ᱞᱟᱭᱤᱯᱷ ᱥᱩᱫᱷᱨᱟᱣ ᱞᱟᱹᱜᱤᱫ ᱥᱮ ᱟᱹᱠᱤᱱᱟᱜ ᱞᱟᱭᱤᱯᱷ ᱵᱮᱨᱵᱟᱫ ᱞᱟᱹᱜᱤᱫ᱾ ᱢᱮᱱᱠᱷᱟᱱ ᱱᱩᱠᱤᱱ ᱫᱚ ᱡᱩᱫᱤ ᱵᱟᱝᱠᱤᱱ ᱵᱟᱲᱟᱭ ᱠᱟᱫᱟ, ᱛᱚ ᱱᱩᱠᱤᱱ ᱫᱚ ᱥᱚᱱᱛᱚᱨᱟᱠᱤᱱ, ᱢᱟᱱᱮ ᱞᱟᱭ ᱥᱚᱱᱛᱚᱨ ᱦᱩᱭᱩᱜ ᱠᱟᱱᱟ ᱡᱮ ᱟᱵᱮᱱ ᱫᱚ ᱱᱚᱣᱟ ᱞᱟᱭᱤᱯᱷ ᱴᱟᱜ ᱥᱮ ᱥᱚᱝᱥᱟᱨ ᱴᱟᱜ ᱵᱤᱜᱽᱲᱟᱣ ᱞᱟᱹᱜᱤᱫ ᱱᱚᱣᱟ ᱥᱳᱥᱟᱞ ᱢᱤᱰᱤᱭᱟ ᱛᱟᱞᱟ ᱨᱮᱫᱚ ᱵᱮᱱ ᱦᱮᱡ ᱮᱱᱟ, ᱟᱵᱮᱱᱟᱜ ᱯᱟᱨᱥᱚᱱᱟᱞ ᱮᱴᱟᱠ ᱴᱟᱜ ᱱᱚᱣᱟ ᱥᱳᱥᱟᱞ ᱢᱤᱰᱤᱭᱟ ᱛᱟᱞᱟ ᱨᱮᱵᱮᱱ ᱵᱟᱲᱟᱭ ᱦᱚᱪᱚᱭᱮᱫ ᱠᱮᱫ ᱞᱮᱭᱟ ᱢᱮᱱᱛᱮ᱾ ᱛᱚ ᱱᱚᱣᱟ ᱫᱚ ᱱᱟᱜ ᱟᱵᱮᱱᱟᱜ ᱫᱚ ᱱᱟᱜ ᱡᱟᱦᱟᱸ ᱫᱚ ᱥᱩᱫᱷᱨᱟᱹᱣ ᱫᱚ ᱵᱟᱭ ᱫᱟᱲᱮᱭᱟᱜᱼᱟ ᱱᱚᱣᱟ ᱥᱳᱥᱟᱞ ᱢᱤᱰᱤᱭᱟ ᱫᱚ, ᱱᱚᱣᱟ ᱯᱟᱨᱥᱚᱱᱟᱞ ᱡᱤᱱᱤᱥ ᱫᱚ᱾ ᱪᱮᱫᱟᱜ ᱥᱮ ᱱᱚᱣᱟ ᱛᱮᱫᱚ ᱠᱷᱟᱹᱞᱤ ᱡᱤᱱᱤᱥᱴᱟᱜ ᱥᱮ ᱟᱵᱮᱱᱟᱜ ᱯᱨᱚᱵᱞᱮᱢᱴᱟᱜ ᱢᱟᱨᱟᱝᱚᱜ ᱛᱮᱜᱮ ᱛᱟᱦᱮᱱᱟ, ᱞᱮᱠᱤᱱ ᱦᱩᱰᱤᱧ ᱫᱚ ᱵᱟᱝ ᱦᱩᱰᱤᱧ᱾ ᱛᱚ ᱜᱟᱛᱮ ᱠᱚ, ᱱᱩᱠᱤᱱᱟᱜ ᱮᱯᱮᱨ ᱦᱮᱸᱰᱮ ᱥᱮ ᱱᱩᱠᱤᱱᱟᱜ ᱡᱷᱚᱜᱽᱲᱟ ᱡᱷᱟᱢᱮᱞᱟ ᱟᱵᱚ ᱫᱚ ᱱᱟᱜ ᱡᱟᱹᱱᱤᱡ ᱪᱚᱝ ᱵᱟᱵᱚᱱ ᱵᱟᱲᱟᱭ ᱠᱮᱭᱟ᱾ ᱱᱩᱠᱤᱱ ᱫᱚ ᱟᱹᱠᱤᱱ ᱟᱹᱠᱤᱱ ᱛᱮᱜᱮ ᱱᱟᱜ ᱡᱟᱦᱟᱸ ᱫᱚᱠᱤᱱ ᱮᱛᱚᱦᱚᱵ ᱠᱮᱫᱟ ᱥᱳᱥᱟᱞ ᱢᱤᱰᱤᱭᱟ ᱨᱮ, ᱡᱟᱦᱟᱸ ᱫᱚ ᱱᱟᱜ ᱵᱟᱝ ᱞᱟᱹᱭ ᱨᱮᱱᱟᱜ ᱛᱟᱦᱮᱸ ᱠᱟᱱᱟ᱾ ᱥᱳᱥᱟᱞ ᱢᱤᱰᱤᱭᱟ ᱫᱚ ᱪᱮᱫ ᱠᱷᱟᱹᱛᱤᱨ ᱠᱤᱱ ᱟᱹᱜᱩ ᱠᱮᱫᱟ ᱥᱳᱥᱟᱞ ᱢᱤᱰᱤᱭᱟ ᱛᱟᱞᱟᱛᱮ ᱟᱹᱠᱤᱱᱟᱜ ᱯᱟᱨᱥᱳᱱᱟᱞ ᱯᱨᱚᱵᱞᱮᱢ ᱫᱚ ᱵᱟᱹᱧ ᱵᱟᱲᱟᱭᱟ᱾ ᱩᱱᱠᱤᱱ ᱡᱩᱫᱤ ᱱᱚᱣᱟ ᱥᱚᱪᱟᱣ ᱠᱟᱛᱮ ᱠᱤᱱ ᱟᱹᱜᱩ ᱠᱟᱫᱟ ᱡᱮ ᱟᱹᱞᱤᱧᱟᱜ ᱯᱨᱚᱵᱞᱮᱢᱴᱟᱜ ᱥᱩᱫᱷᱟᱨᱚᱜᱼᱟ ᱢᱮᱱᱛᱮ, ᱢᱮᱱᱠᱷᱟᱱ ᱱᱮᱦᱟᱛᱤ ᱯᱩᱨᱟᱹ 100% ᱜᱮ ᱵᱷᱩᱞ ᱜᱮ ᱛᱟᱵᱮᱱᱟ᱾ ᱪᱮᱫᱟᱜ ᱥᱮ ᱟᱵᱮᱱᱟᱜ ᱯᱟᱨᱥᱳᱱᱟᱞ ᱡᱤᱱᱤᱥ ᱫᱚ ᱛᱤᱥ ᱦᱚᱸ ᱵᱟᱝ ᱜᱮ ᱥᱩᱫᱷᱟᱹᱨ ᱫᱟᱲᱮᱭᱟᱜᱼᱟ ᱱᱚᱣᱟ ᱥᱳᱥᱟᱞ ᱢᱤᱰᱤᱭᱟ ᱨᱮ᱾ ᱱᱤᱛᱚᱜ ᱞᱚᱵᱟ ᱦᱟᱸᱥᱫᱟᱜ ᱵᱚᱱ ᱧᱮᱞᱮᱫ ᱜᱮᱭᱟ ᱡᱮ ᱩᱱᱠᱤᱱᱟᱜ ᱵᱤᱪᱟᱨ ᱱᱤᱛ ᱦᱟᱹᱨᱤᱡ ᱟᱹᱣᱨᱤ ᱯᱷᱟᱭᱥᱟᱞᱟᱜᱼᱟ, ᱥᱮ ᱩᱱᱠᱤᱱᱟᱜ ᱪᱮᱫ ᱦᱚᱸ ᱢᱤᱫᱴᱟᱝ ᱠᱞᱤᱭᱟᱨ ᱡᱟᱦᱟᱱᱟᱜ ᱜᱚᱞᱯᱷᱚ ᱵᱟᱝ ᱦᱩᱭ ᱠᱟᱱᱟ᱾ ᱛᱚ ᱡᱟᱥᱴ ᱟᱵᱮᱱᱟᱜ ᱦᱚᱸ ᱱᱚᱝᱠᱟ ᱜᱮ ᱦᱩᱭᱩᱜᱼᱟ᱾ ᱪᱮᱫᱟᱜ ᱥᱮ ᱥᱳᱥᱟᱞ ᱢᱤᱰᱤᱭᱟ ᱨᱮ ᱟᱵᱮᱱᱟᱜ ᱯᱟᱨᱥᱳᱱᱟᱞ ᱫᱩᱠ ᱟᱹᱜᱩ ᱠᱟᱛᱮ ᱫᱩᱠ ᱫᱚ ᱦᱩᱰᱤᱧ ᱫᱚ ᱵᱟᱝ ᱦᱩᱰᱤᱧᱚᱜ ᱛᱟᱵᱚᱱᱟ, ᱵᱚᱨᱚᱝᱪᱚ ᱠᱤ ᱢᱟᱨᱟᱝᱚᱜ ᱛᱟᱵᱮᱱᱟ᱾ ᱛᱚ ᱜᱟᱛᱮ ᱠᱚ, ᱱᱩᱠᱤᱱᱟᱜ ᱞᱟᱭᱤᱯᱷ ᱨᱮ ᱪᱮᱫ ᱠᱚ ᱜᱷᱚᱴᱟᱣ ᱠᱟᱱᱟ, ᱱᱚᱣᱟ ᱫᱚ ᱱᱟᱦᱟᱜ ᱤᱧ ᱫᱚ ᱵᱟᱹᱧ ᱵᱟᱲᱟᱭ ᱠᱮᱭᱟ, ᱢᱮᱱᱠᱷᱟᱱ ᱟᱹᱠᱤᱱᱟᱜ ᱢᱚᱪᱟ ᱛᱮᱜᱮᱧ ᱵᱟᱲᱟᱭ ᱧᱟᱢ ᱠᱮᱫᱟ᱾ ᱟᱨ ᱡᱟᱦᱟᱸᱭ ᱠᱚ ᱱᱤᱛᱚᱜ ᱦᱟᱹᱨᱤᱡ ᱵᱟᱯᱮ ᱵᱟᱲᱟᱭ ᱛᱟᱵᱚᱱᱟ ᱱᱩᱠᱤᱱᱟᱜ ᱞᱟᱭᱤᱯᱷ ᱥᱴᱳᱨᱤ, ᱫᱮᱞᱟ ᱵᱚᱱ ᱦᱟᱸᱜ ᱟᱸᱡᱚᱢ ᱛᱟᱵᱚᱱ ᱯᱮ, ᱞᱟᱹᱭ ᱟᱯᱮ ᱠᱟᱱ ᱛᱟᱵᱚᱱᱟ᱾ ᱟᱨ ᱚᱠᱟ ᱴᱷᱮᱡ ᱠᱷᱚᱱ ᱮᱛᱚᱦᱚᱵ ᱟᱠᱟᱱᱟ, ᱱᱚᱣᱟ ᱫᱚ ᱱᱟᱦᱟᱜ ᱟᱹᱠᱤᱱ ᱜᱮᱠᱤᱱ ᱢᱮᱱ ᱟᱠᱟᱫᱟ, ᱩᱱᱠᱤᱱᱟᱜ ᱠᱟᱛᱷᱟ ᱴᱷᱮᱡ ᱠᱷᱚᱱ ᱜᱤᱧ ᱦᱟᱛᱟᱣ ᱟᱠᱟᱫᱟ ᱥᱮᱧ ᱞᱟᱹᱭ ᱟᱯᱮ ᱠᱟᱱ ᱛᱟᱵᱚᱱᱟ᱾ ᱛᱚ ᱪᱮᱫ ᱠᱟᱱᱟ ᱮᱛᱚᱦᱚᱵ ᱠᱟᱛᱷᱟ, ᱡᱟᱦᱟᱸ ᱛᱤᱱᱟᱹᱜ ᱠᱷᱚᱱ ᱦᱟᱸᱜ ᱤᱧ ᱵᱟᱲᱟᱭ ᱠᱟᱹᱫᱟᱹᱧ, ᱟᱸᱡᱚᱢ ᱠᱟᱹᱫᱟᱹᱧ, ᱱᱚᱣᱟ ᱜᱮ ᱱᱟᱦᱟᱜ ᱤᱧ ᱞᱟᱹᱭ ᱥᱚᱫᱚᱨ ᱟᱯᱮ ᱠᱟᱱ ᱛᱟᱵᱚᱱᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱩᱠᱤᱱ ᱫᱚ ᱱᱟᱦᱟᱜ ᱠᱟᱹᱴᱤᱡ ᱜᱤᱫᱽᱨᱟᱹ ᱞᱮᱠᱟ ᱦᱤᱛᱚᱜ ᱱᱟᱦᱟᱜ ᱮᱛᱚᱦᱚᱵ ᱠᱮᱫᱟ ᱠᱤᱱ ᱢᱤᱫ ᱥᱮᱫ ᱠᱷᱚᱱ ᱟᱨ ᱡᱷᱟᱲᱟᱣ ᱫᱟᱠᱤᱱ ᱥᱟᱨᱟ ᱡᱤᱵᱚᱱ ᱨᱮᱱᱟᱜ᱾ ᱠᱟᱹᱴᱤᱡ ᱜᱤᱫᱽᱨᱟᱹ ᱵᱟᱝ, ᱡᱮ ᱦᱟᱸᱜ ᱛᱤᱥ ᱪᱚᱠᱤᱱ ᱞᱟᱲᱦᱟᱭ ᱠᱚᱜᱼᱟ, ᱚᱱᱟ ᱞᱟᱲᱦᱟᱭ ᱜᱮ ᱱᱟᱦᱟᱜ ᱡᱟᱦᱟᱸ ᱛᱤᱥ ᱡᱩᱫᱤ ᱠᱤᱱ ᱞᱟᱲᱦᱟᱭᱮᱱᱟ ᱛᱚ ᱫᱤᱥᱟᱹ ᱫᱤᱥᱟᱹ ᱛᱮ ᱩᱱᱠᱩ ᱨᱮᱱᱟᱜ ᱠᱤᱱ ᱞᱟᱲᱦᱟᱭᱟ ᱥᱮ ᱠᱤᱱ ᱮᱜᱮᱨᱚᱜᱼᱟ᱾ ᱛᱚ ᱱᱩᱠᱤᱱᱟᱜ ᱞᱟᱭᱤᱯᱷ ᱥᱴᱟᱭᱤᱞ ᱨᱮᱦᱚᱸ ᱡᱟᱥᱴ ᱚᱱᱠᱟᱱᱟᱜ ᱜᱮ ᱦᱩᱭ ᱠᱟᱱ ᱞᱮᱠᱟ ᱵᱩᱡᱷᱟᱹᱜ ᱠᱟᱱᱟ᱾ ᱛᱚ ᱪᱮᱫ ᱠᱟᱱᱟ ᱜᱟᱛᱮ ᱠᱚᱧ ᱞᱟᱹᱭ ᱟᱯᱮ ᱠᱟᱱ ᱛᱟᱵᱚᱱᱟ ᱦᱟᱸᱜ, ᱡᱟᱦᱟᱸ ᱫᱚ ᱮᱥᱴᱤ ᱦᱮᱨᱮᱞ ᱜᱮ ᱦᱟᱸᱜ ᱱᱚᱣᱟᱴᱟᱜ ᱠᱚᱱᱴᱨᱳᱵᱷᱟᱨᱥᱤ ᱠᱷᱚᱱ ᱫᱚ ᱮᱛᱚᱦᱚᱵ ᱠᱮᱫᱟ, ᱡᱟᱦᱟᱸ ᱫᱚ ᱱᱟᱦᱟᱜ ᱢᱤᱫᱴᱮᱱ ᱠᱩᱲᱤ ᱜᱤᱫᱟᱹᱨ ᱤᱫᱤ ᱠᱟᱛᱮ ᱦᱟᱸᱜ ᱵᱟᱦᱨᱮ ᱠᱟᱹᱢᱤ ᱥᱮᱱ ᱟᱠᱟᱱᱟᱭ, ᱢᱮᱱᱫᱚ ᱚᱸᱰᱮ ᱫᱚ ᱞᱟᱦᱟ ᱦᱚᱸᱭ ᱠᱟᱹᱢᱤᱭᱮᱫ ᱛᱟᱦᱮᱱ ᱜᱮᱭᱟ᱾ ᱛᱚ ᱚᱸᱰᱮ ᱠᱷᱚᱱ ᱜᱮ ᱱᱟᱦᱟᱜ ᱩᱱᱤ ᱧᱩ ᱵᱩᱞ ᱠᱟᱛᱮ ᱢᱤᱫᱴᱮᱱ ᱵᱷᱤᱰᱤᱭᱳ ᱯᱳᱥᱴ ᱠᱮᱜᱼᱟ, ᱡᱟᱦᱟᱸ ᱫᱚ ᱱᱟᱦᱟᱜ ᱚᱱᱟ ᱵᱷᱤᱰᱤᱭᱳ ᱢᱟᱫᱽᱫᱷᱚᱢ ᱛᱮ ᱥᱚᱨᱴ ᱛᱤᱧ ᱞᱟᱹᱭ ᱟᱯᱮ ᱠᱟᱱ ᱛᱟᱵᱚᱱᱟ ᱦᱟᱸᱜ, ᱯᱩᱨᱟᱹᱯᱩᱨᱤ ᱫᱚ ᱵᱟᱹᱧ ᱞᱟᱹᱭ ᱟᱯᱮ ᱠᱟᱱ ᱛᱟᱵᱚᱱᱟ, ᱥᱮ ᱩᱱᱟᱹᱜ ᱜᱟᱱ ᱫᱚ ᱦᱟᱸᱜ ᱴᱟᱭᱤᱢ ᱵᱟᱹᱧ ᱮᱢ ᱫᱟᱲᱮᱭᱟᱜ ᱠᱟᱱᱟ, ᱥᱮ ᱟᱹᱰᱤ ᱡᱮᱞᱮᱧᱚᱜᱼᱟ ᱵᱷᱤᱰᱤᱭᱳ᱾ ᱛᱚ ᱩᱱᱤ ᱱᱚᱣᱟ ᱠᱟᱛᱷᱟ ᱢᱟᱫᱽᱫᱷᱚᱢ ᱛᱮ ᱞᱟᱹᱭ ᱠᱮᱜᱼᱟᱭ, ᱤᱭᱟ ᱚᱱᱟ ᱵᱷᱤᱰᱤᱭᱳ ᱢᱟᱫᱽᱫᱷᱚᱢ ᱛᱮ ᱱᱤᱭᱟᱹ ᱠᱟᱛᱷᱟᱭ ᱞᱟᱹᱭ ᱠᱮᱜᱼᱟ ᱡᱮ ᱤᱧ ᱵᱟᱹᱦᱩ ᱫᱚ ᱟᱹᱰᱤ ᱵᱟᱹᱲᱤᱡ ᱜᱮᱭᱟᱭ ᱥᱮ ᱮᱴᱟᱜ ᱦᱚᱲ ᱥᱟᱶᱛᱮ ᱤᱧ ᱛᱟᱦᱮᱱ ᱛᱩᱞᱩᱡ ᱨᱤᱞᱮᱥᱮᱱ ᱮ ᱫᱚᱦᱚ ᱠᱟᱫᱟ ᱥᱮ ᱫᱚᱦᱚᱭᱮᱫ ᱛᱟᱦᱮᱱᱟᱭ᱾ ᱚᱱᱟ ᱠᱷᱟᱹᱛᱤᱨ ᱛᱮ ᱤᱧ ᱫᱚ ᱱᱟᱦᱟᱜ ᱮᱴᱟᱜ ᱠᱩᱲᱤ ᱜᱤᱫᱽᱨᱟᱹ ᱟᱹᱛᱠᱤᱨ ᱠᱟᱛᱮ ᱥᱮ ᱵᱟᱯᱞᱟ ᱠᱟᱛᱮᱧ ᱟᱹᱜᱩ ᱠᱟᱫᱮᱭᱟ ᱥᱮᱧ ᱢᱮᱱᱟᱧᱟ ᱱᱚᱣᱟ ᱡᱟᱦᱟᱸ ᱨᱮ ᱦᱟᱸᱜ ᱠᱟᱹᱢᱤ ᱥᱮᱱ ᱟᱠᱟᱱᱟᱭ ᱚᱸᱰᱮ ᱢᱮᱱᱛᱮ᱾ ᱛᱚ ᱱᱚᱣᱟ ᱵᱷᱤᱰᱤᱭᱳ ᱡᱚᱠᱷᱚᱱᱮ ᱯᱳᱥᱴ ᱠᱮᱫᱟ, ᱛᱚ ᱩᱱᱤ ᱫᱚ ᱵᱟᱹᱧ ᱵᱟᱲᱟᱭᱟ ᱵᱮᱥ ᱞᱟᱹᱜᱤᱫ ᱥᱮ ᱵᱟᱹᱲᱤᱡ ᱞᱟᱹᱜᱤᱫ ᱮ ᱯᱳᱥᱴ ᱠᱮᱫᱟ ᱢᱮᱱᱛᱮ, ᱢᱮᱱᱠᱷᱟᱱ ᱤᱧ ᱫᱚ ᱩᱱᱤ ᱮᱥᱴᱤ ᱦᱮᱨᱮᱞ ᱫᱟᱧ ᱢᱮᱛᱟᱭᱟ ᱡᱮ ᱡᱩᱫᱤ ᱵᱮᱥ ᱢᱚᱱᱛᱮᱢ, ᱢᱟᱱᱮ ᱟᱢᱟᱜ ᱯᱨᱚᱵᱞᱮᱢ ᱠᱚᱢᱚᱜ ᱢᱮᱱᱛᱮ ᱡᱩᱫᱤᱢ ᱯᱳᱥᱴ ᱠᱟᱫᱟ, ᱢᱮᱱᱠᱷᱟᱱ ᱮᱠᱟᱞ ᱜᱮ ᱟᱢᱟᱜ ᱩᱭᱦᱟᱹᱨ ᱫᱚ ᱵᱷᱩᱞ ᱜᱮᱭᱟ᱾ ᱪᱮᱫᱟᱜ ᱥᱮ ᱟᱵᱮᱱᱟᱜ ᱡᱩᱫᱤ ᱩᱱᱟᱹᱜ ᱴᱮᱱᱥᱮᱱ ᱥᱮ ᱞᱟᱲᱟᱭ ᱡᱷᱚᱜᱽᱲᱟ ᱵᱷᱤᱛᱨᱤ ᱵᱷᱤᱛᱨᱤ ᱪᱟᱞᱟᱜ ᱠᱟᱱᱟ, ᱛᱚ ᱚᱱᱟ ᱫᱚ ᱟᱵᱮᱱ ᱟᱵᱮᱱ ᱛᱮᱜᱮ ᱡᱚᱵ ᱜᱮ ᱵᱟᱵᱮᱱ ᱢᱩᱪᱟᱹᱫᱟ ᱡᱷᱟᱢᱮᱞᱟ, ᱛᱚᱵ ᱜᱮ ᱱᱚᱣᱟ ᱥᱳᱥᱟᱞ ᱢᱤᱰᱤᱭᱟ ᱛᱟᱞᱟ ᱨᱮᱫᱚ ᱱᱟᱦᱟᱜ ᱵᱟᱭ ᱢᱩᱪᱟᱹᱫ ᱫᱟᱲᱮᱭᱟᱜ ᱛᱟᱵᱮᱱᱟ᱾ ᱡᱮᱢᱚᱱ ᱧᱮᱞ ᱠᱮᱫ ᱜᱮᱭᱟ ᱵᱚᱱ ᱦᱟᱸᱜ, ᱡᱟᱦᱟᱸ ᱫᱚ ᱡᱮᱞᱮᱧ ᱥᱮᱱ ᱨᱮᱱᱟᱜ ᱜᱷᱟᱴᱟᱱᱟ, ᱚᱸᱰᱮᱱᱟᱜ ᱜᱷᱟᱴᱟᱱᱟ ᱦᱚᱸᱵᱚᱱ ᱧᱮᱞ ᱠᱮᱜᱼᱟ ᱡᱮ ᱟᱹᱰᱤ ᱟᱭᱢᱟ ᱥᱳᱥᱟᱞ ᱢᱤᱰᱤᱭᱟ ᱛᱟᱞᱟᱨᱮ ᱪᱚᱨᱪᱟ ᱦᱩᱭᱱᱟ, ᱟᱹᱰᱤ ᱦᱚᱲ ᱠᱚ ᱞᱟᱲᱦᱟᱭᱮᱱᱟ ᱠᱚ, ᱫᱟᱞ ᱫᱟᱯᱟᱞ ᱦᱚᱸ ᱞᱟᱥᱴᱮ ᱦᱩᱭ ᱠᱟᱱᱟ᱾ ᱢᱮᱱᱠᱷᱟᱱ ᱢᱩᱪᱟᱹᱫ ᱨᱮ ᱟᱠᱚ ᱟᱠᱚ ᱜᱮ ᱦᱟᱸᱜ ᱡᱟᱦᱟᱸᱭ ᱫᱚ ᱦᱟᱸᱜ ᱵᱚᱝᱠᱟ ᱢᱩᱨᱢᱩ ᱥᱟᱶᱛᱮ ᱟᱹᱛᱩ ᱦᱚᱲ ᱠᱚ ᱜᱚᱞᱯᱷᱚ ᱜᱚᱴᱟ ᱠᱮᱜᱼᱟ, ᱛᱚ ᱯᱩᱨᱟᱹ ᱚᱸᱰᱮᱱᱟᱜ ᱡᱷᱟᱢᱮᱞᱟ, ᱡᱷᱩᱴ ᱡᱷᱟᱢᱮᱞᱟ ᱯᱩᱨᱟᱹ ᱪᱟᱵᱟ ᱩᱛᱟᱹᱨ ᱮᱱᱟ᱾ ᱛᱚ ᱡᱟᱥᱴ ᱱᱚᱝᱠᱟᱱᱟᱜ ᱜᱷᱚᱴᱚᱱᱟ ᱠᱟᱱ ᱜᱮᱭᱟ ᱟᱵᱮᱱᱟᱜ ᱦᱚᱸ, ᱚᱱᱟ ᱠᱷᱚᱱ ᱦᱚᱸ ᱢᱟᱨᱟᱝᱟᱜ ᱵᱮᱯᱟᱨ ᱠᱟᱱᱟ ᱟᱵᱮᱱᱟᱜ ᱫᱚ᱾ ᱛᱚ ᱟᱵᱮᱱ ᱛᱮ ᱵᱟᱵᱮᱱ ᱢᱟᱴ ᱢᱮᱴ ᱞᱮᱠᱷᱟᱱ ᱱᱚᱣᱟ ᱫᱚ ᱱᱟᱜ ᱛᱤᱥ ᱦᱚᱸ ᱜᱮ ᱵᱟᱝᱜᱮ ᱯᱩᱨᱟᱹᱜᱼᱟ ᱥᱮ ᱵᱟᱝᱜᱮ ᱢᱩᱪᱟᱹᱫᱚᱜᱼᱟ᱾ ᱛᱚ ᱮᱥᱴᱤ ᱦᱮᱨᱮᱞ ᱱᱚᱣᱟ ᱵᱷᱤᱰᱤᱭᱳ ᱯᱳᱥᱴ ᱯᱚᱨᱮ ᱟᱡ ᱵᱟᱹᱦᱩ ᱦᱚᱸ ᱵᱷᱤᱰᱤᱭᱳᱭ ᱵᱮᱱᱟᱣ ᱠᱮᱫᱟ ᱟᱨᱮ ᱯᱳᱥᱴ ᱠᱮᱫᱟ᱾ ᱪᱮᱫ ᱵᱷᱤᱰᱤᱭᱳᱭ ᱵᱮᱱᱟᱣ ᱠᱮᱫᱟ? ᱡᱮ ᱵᱟᱝᱢᱟ ᱮᱥᱴᱤ ᱦᱮᱨᱮᱞ ᱫᱚ ᱵᱟᱞᱞᱚᱠᱟᱞ ᱠᱷᱚᱱ ᱜᱮ ᱠᱷᱟᱨᱟᱯ ᱜᱮᱭᱟ ᱢᱮᱱᱛᱮ᱾ ᱵᱟᱞᱞᱚᱠᱟᱞ ᱠᱷᱚᱱ ᱜᱮ ᱠᱷᱟᱨᱟᱯ ᱜᱮᱭᱟ ᱢᱮᱱᱛᱮ, ᱱᱩᱭᱟᱜ ᱠᱮᱨᱮᱠᱴᱟᱨ ᱫᱚ ᱟᱹᱰᱤ ᱛᱮᱜᱮ ᱠᱷᱟᱨᱟᱯ ᱛᱟᱭᱟ᱾ ᱢᱮᱱᱠᱷᱟᱱ ᱟᱵᱚ ᱫᱚ ᱦᱟᱸᱜ ᱜᱟᱛᱮ ᱠᱚ ᱵᱟᱵᱚᱱ ᱵᱟᱲᱟᱭᱟ ᱛᱤᱱᱟᱹᱜ ᱮ ᱠᱷᱟᱨᱟᱯᱟ ᱥᱮ ᱵᱮᱥᱟ ᱢᱮᱱᱛᱮ᱾ ᱢᱮᱱᱠᱷᱟᱱ ᱫᱚ ᱱᱟᱦᱟᱜ ᱱᱚᱣᱟ ᱦᱚᱸ ᱱᱟᱜ ᱡᱮ ᱮᱥᱴᱤ ᱦᱮᱨᱮᱞ ᱨᱮᱱ ᱮᱨᱟᱭ ᱯᱳᱥᱴ ᱠᱮᱜᱼᱟ, ᱛᱚ ᱱᱚᱣᱟ ᱦᱚᱸ ᱠᱷᱟᱨᱟᱯ ᱜᱮ ᱦᱩᱭᱱᱟ᱾ ᱱᱚᱣᱟ ᱦᱚᱸ ᱵᱮᱥ ᱢᱮᱱᱛᱮ ᱫᱚ ᱵᱟᱭ ᱯᱳᱥᱴ ᱞᱮᱜᱼᱟ, ᱥᱮ ᱡᱩᱫᱤ ᱜᱮ ᱵᱮᱥ ᱵᱟᱹᱲᱤᱡ ᱢᱮᱱᱛᱮ ᱯᱳᱥᱴ ᱠᱟᱫᱟᱭ ᱱᱚᱣᱟ ᱵᱷᱤᱰᱤᱭᱳ, ᱛᱚ ᱮᱠᱟᱞ ᱜᱮ ᱱᱩᱭᱟᱜ ᱩᱭᱦᱟᱹᱨ ᱦᱚᱸ ᱵᱷᱩᱞ ᱜᱮᱛᱟᱭᱟ᱾ ᱪᱮᱫᱟᱜ ᱥᱮ ᱟᱢ ᱫᱚ ᱥᱚᱨᱟᱥᱚᱨᱤ ᱡᱟᱦᱟᱱᱟᱜ ᱯᱷᱳᱱ ᱛᱮ ᱛᱚ ᱡᱳᱜᱟᱡᱳᱜᱽ ᱱᱤᱦᱟᱹᱛᱤ ᱦᱩᱭᱩᱜ ᱠᱟᱱ ᱜᱮᱭᱟ, ᱛᱚ ᱯᱷᱳᱱ ᱛᱮ ᱥᱮ ᱚᱲᱟᱜ ᱨᱮ ᱡᱟᱦᱟᱸ ᱞᱮᱠᱟ ᱠᱟᱛᱮ ᱟᱹᱜᱩ ᱠᱟᱛᱮ ᱢᱮᱛᱟᱭ ᱠᱮᱭᱟ, ᱵᱩᱡᱷᱟᱹᱣ ᱠᱮᱭᱟᱢ᱾ ᱢᱮᱱᱠᱷᱟᱱ ᱟᱢ ᱦᱚᱸᱢ ᱵᱷᱤᱰᱤᱭᱳ ᱵᱮᱱᱟᱣ ᱠᱟᱛᱮᱢ ᱯᱳᱥᱴ ᱠᱟᱫᱟ, ᱟᱨ ᱱᱚᱣᱟ ᱟᱹᱰᱤ ᱫᱤᱱ ᱠᱷᱚᱱᱟᱜ ᱡᱟᱹᱱᱤᱡ ᱪᱚᱝ ᱨᱟᱜᱟᱜ ᱢᱮᱱᱟᱜ ᱛᱟᱢᱟ, ᱚᱱᱠᱟ ᱵᱩᱡᱷᱟᱹᱣᱮᱱᱟ ᱡᱮ ᱱᱚᱣᱟ ᱯᱳᱥᱴ ᱨᱮ ᱡᱟᱦᱟᱸᱢ ᱨᱚᱲ ᱠᱟᱫᱟ ᱚᱱᱟ ᱦᱤᱥᱟᱹᱵ ᱛᱮ ᱡᱮ ᱟᱨᱚ ᱢᱤᱫᱴᱮᱱ ᱢᱟᱨᱟᱝ ᱠᱚᱱᱴᱨᱳᱵᱷᱟᱨᱥᱤ ᱵᱮᱱᱟᱣᱮᱱᱟ ᱟᱵᱮᱱᱟᱜ ᱛᱟᱞᱟᱨᱮ᱾ ᱛᱚ ᱱᱚᱣᱟ ᱵᱷᱤᱰᱤᱭᱳ ᱡᱚᱠᱷᱚᱱ ᱯᱳᱥᱴ ᱠᱮᱜᱼᱟ ᱡᱟᱦᱟᱸᱭ ᱮᱥᱴᱤ ᱦᱤᱨᱟᱞ ᱨᱮᱱ ᱵᱟᱹᱦᱩ, ᱢᱮᱱᱠᱷᱟᱱ ᱫᱚ ᱮᱥᱴᱤ ᱦᱤᱨᱟᱞ ᱫᱚ ᱱᱟᱦᱟᱜ ᱧᱮᱞ ᱠᱮᱫᱟ ᱚᱱᱟ ᱯᱳᱥᱴ ᱴᱟᱜ ᱥᱮ ᱨᱤᱯᱞᱟᱭ ᱴᱟᱜ᱾ ᱛᱚ ᱚᱱᱟ ᱯᱚᱨᱮ ᱟᱨᱚ ᱩᱱᱤ ᱫᱚ ᱞᱟᱭᱤᱵᱷ ᱨᱮ ᱦᱮᱡ ᱮᱱᱟ, ᱟᱨ ᱞᱟᱭᱤᱵᱷ ᱨᱮ ᱦᱮᱡ ᱠᱟᱛᱮ ᱩᱱᱤᱭᱟᱜ ᱞᱟᱭᱤᱵᱷ ᱨᱮᱱᱟᱜ ᱡᱟᱦᱟᱸ ᱥᱴᱳᱨᱤ ᱯᱩᱨᱟᱹ ᱞᱟᱹᱭ ᱥᱚᱫᱚᱨ ᱠᱮᱜᱼᱟ, ᱡᱟᱦᱟᱸ ᱫᱚ ᱱᱟᱦᱟᱜ ᱛᱤᱱᱟᱹᱜ ᱴᱟᱝ ᱥᱟᱹᱨᱤᱭᱟ ᱥᱮ ᱛᱤᱱᱟᱹᱜ ᱴᱟᱝ ᱮᱲᱮᱭᱟ, ᱚᱱᱟ ᱫᱚ ᱱᱟᱦᱟᱜ ᱤᱧ ᱫᱚ ᱵᱟᱹᱧ ᱞᱟᱹᱭ ᱫᱟᱲᱮᱭᱟᱜ ᱠᱟᱱᱟ ᱯᱩᱨᱟᱹᱯᱩᱨᱤ᱾ ᱢᱮᱱᱠᱷᱟᱡ ᱜᱟᱛᱮ ᱠᱚ, ᱮᱥᱴᱤ ᱦᱤᱨᱟᱞ ᱡᱟᱦᱟᱸᱭ ᱨᱚᱲ ᱠᱟᱜᱼᱟ, ᱱᱚᱣᱟ ᱠᱟᱛᱷᱟ ᱫᱚᱧ ᱧᱮᱞ ᱠᱟᱜᱼᱟ ᱡᱮ 90% ᱦᱩᱭᱩᱜ ᱠᱟᱱᱟ ᱟᱵᱚᱣᱟᱜ ᱫᱤᱥᱚᱢ ᱥᱮ ᱥᱚᱢᱟᱡᱽ ᱨᱮ᱾ ᱛᱚ ᱩᱱᱤ ᱪᱮᱫ ᱮ ᱨᱚᱲ ᱠᱟᱜ ᱛᱟᱵᱚᱱᱟ, ᱚᱱᱟ ᱦᱟᱸᱜ ᱟᱸᱡᱚᱢ ᱛᱟᱵᱚᱱ ᱯᱮ, ᱫᱮᱞᱟ ᱵᱚᱱ ᱫᱷᱮᱭᱟᱱ ᱛᱮ᱾ ᱛᱚ ᱩᱱᱤ ᱢᱮᱱ ᱠᱟᱜᱼᱟᱭ ᱡᱮ, ᱥᱮ ᱩᱱᱤ ᱞᱟᱹᱭ ᱠᱮᱜᱼᱟᱭ ᱡᱮ ᱱᱤᱛᱚᱜ ᱡᱟᱦᱟᱸ ᱡᱟᱭᱜᱟ ᱨᱮ ᱠᱟᱹᱢᱤ ᱨᱮ ᱢᱤᱫᱴᱟᱝ ᱠᱩᱲᱤ ᱤᱫᱤ ᱠᱟᱫᱮ ᱫᱚᱭ, ᱛᱚ ᱥᱮᱢ ᱚᱱᱟ ᱡᱟᱭᱜᱟ ᱨᱮᱦᱚᱸ ᱟᱡ ᱵᱟᱹᱦᱩ, ᱡᱟᱦᱟᱸᱭ ᱯᱷᱟᱥᱴ ᱵᱟᱹᱦᱩ, ᱩᱱᱤ ᱦᱚᱸᱭ ᱤᱫᱤ ᱞᱮᱫᱮ ᱛᱟᱦᱮᱱᱟ᱾ ᱢᱮᱱ ᱫᱚ ᱱᱟᱜ ᱵᱟᱹᱧ ᱵᱟᱲᱟᱭᱟ ᱩᱱ ᱫᱚᱠᱤᱱ ᱵᱟᱯᱞᱟ ᱞᱮᱱᱟ ᱥᱮ ᱵᱟᱹᱠᱤᱱ ᱵᱟᱯᱞᱟ ᱞᱮᱱᱟ᱾ ᱟᱨ ᱢᱤᱫᱴᱟᱝ ᱠᱟᱛᱷᱟᱧ ᱦᱤᱲᱤᱧ ᱫᱚᱦᱚ ᱟᱠᱟᱫ ᱛᱟᱵᱚᱱᱟ ᱦᱟᱸᱜ, ᱡᱟᱦᱟᱸ ᱫᱚ ᱱᱟᱜ ᱩᱱᱠᱤᱱ ᱫᱚ 2016 ᱥᱮᱫ ᱨᱮᱠᱤᱱ ᱵᱟᱯᱞᱟ ᱟᱠᱟᱱᱟ᱾ ᱛᱚ ᱱᱩᱠᱤᱱ ᱦᱚᱸ ᱦᱟᱸᱜ ᱯᱟᱦᱞᱮ ᱫᱚ ᱦᱟᱸᱜ ᱢᱟᱱᱮ ᱫᱩᱞᱟᱹᱲ ᱠᱟᱛᱮ ᱥᱮ ᱟᱹᱠᱤᱱᱟᱜ ᱠᱩᱥᱤ ᱢᱩᱨᱡᱤ ᱛᱮᱜᱮ ᱱᱟᱦᱟᱜ ᱠᱤᱱ ᱵᱟᱯᱞᱟ ᱞᱮᱱ ᱛᱟᱦᱮᱱᱟ, ᱱᱚᱝᱠᱟᱱᱟᱜ ᱠᱷᱚᱵᱚᱨ ᱵᱟᱲᱟᱭ ᱧᱟᱢ ᱟᱠᱟᱱᱟ᱾ ᱛᱚ ᱩᱱᱤ ᱦᱚᱸ ᱱᱟᱜ ᱵᱟᱯᱞᱟ ᱛᱟᱭᱱᱚᱢ ᱥᱮ ᱢᱟᱲᱟᱝ ᱜᱮ ᱤᱫᱤ ᱞᱮᱫᱮ ᱛᱟᱦᱮᱱᱟᱭ, ᱡᱟᱦᱟᱸᱭ ᱫᱚ ᱱᱟᱜ ᱯᱷᱟᱥᱴ ᱮᱨᱟ ᱛᱟᱭ ᱥᱮ ᱯᱷᱟᱥᱴ ᱵᱟᱹᱦᱩ ᱛᱟᱭ, ᱩᱱᱤ ᱦᱚᱸ ᱡᱟᱦᱟᱸ ᱡᱟᱭᱜᱟ ᱨᱮ ᱱᱤᱛᱚᱜ ᱢᱮᱱᱟᱭᱟ ᱚᱱᱟ ᱡᱟᱭᱜᱟ ᱨᱮᱜᱮ ᱩᱱᱤ ᱦᱚᱸ ᱠᱟᱹᱢᱤ ᱤᱫᱤ ᱞᱮᱫᱮ ᱛᱟᱦᱮᱱᱟᱭ᱾ ᱮᱥᱴᱤ ᱦᱤᱨᱟᱞᱟᱜ ᱱᱚᱣᱟ ᱢᱮᱱ ᱠᱟᱱᱟ ᱥᱮ ᱱᱚᱣᱟ ᱠᱟᱦᱱᱟ ᱠᱟᱱᱟ᱾ ᱤᱫᱤ ᱞᱮᱫᱮ ᱛᱟᱦᱮᱱᱟᱭ, ᱛᱚ ᱩᱱᱤ ᱫᱚ ᱱᱟᱜ ᱥᱩᱯᱟᱨᱵᱷᱟᱭᱡᱟᱨ ᱨᱮ ᱛᱟᱦᱮᱱᱟᱭ, ᱥᱩᱯᱟᱨᱵᱷᱟᱭᱡᱟᱨ ᱨᱮ ᱛᱟᱦᱮᱱᱟᱭ ᱮᱥᱴᱤ ᱦᱤᱨᱟᱞ ᱫᱚ᱾ ᱛᱚ ᱮᱠᱟᱣᱩᱱᱴ ᱵᱟᱝ ᱛᱟᱦᱮᱸ ᱞᱮᱱ ᱠᱷᱟᱹᱛᱤᱨ ᱚᱱᱟ ᱥᱚᱢᱚᱭ ᱫᱚ ᱦᱟᱸᱜ ᱠᱟᱹᱴᱤᱡ ᱨᱮᱸᱜᱮᱡ ᱜᱩᱨᱤᱵ, ᱮᱠᱟᱣᱩᱱᱴ ᱠᱚᱦᱚᱸ ᱟᱵᱚ ᱫᱚ ᱦᱟᱸᱜ ᱩᱱᱟᱹᱜ ᱪᱟᱬ ᱥᱮ ᱩᱱᱟᱹᱜ ᱡᱚᱞᱫᱤ ᱫᱚ ᱱᱟᱜ ᱵᱟᱵᱚᱱ ᱵᱮᱱᱟᱣᱮᱫ ᱛᱟᱦᱮᱱᱟ᱾ ᱛᱚ ᱦᱚᱭᱛᱳ ᱚᱸᱰᱮ ᱠᱟᱹᱢᱤ ᱠᱟᱹᱢᱤ ᱛᱮ ᱠᱤᱪᱷᱩ ᱴᱟᱠᱟ ᱯᱚᱭᱥᱟ ᱵᱩᱡᱽ ᱠᱮᱫ ᱠᱷᱟᱹᱛᱤᱨ ᱛᱮ ᱮᱥᱴᱤ ᱦᱤᱨᱟᱞ ᱫᱚ ᱱᱟᱜ ᱮᱠᱟᱣᱩᱱᱴ ᱵᱮᱱᱟᱣ ᱧᱩᱛᱩᱢ ᱛᱮ ᱱᱟᱜ ᱚᱲᱟᱜ ᱛᱮ ᱦᱮᱡ ᱞᱮᱱᱟᱭ, ᱚᱸᱰᱮ ᱡᱟᱦᱟᱸ ᱫᱚ ᱱᱟᱜ ᱠᱟᱹᱢᱤ ᱴᱷᱮᱱ ᱠᱷᱚᱱ, ᱡᱟᱦᱟᱸ ᱫᱚ ᱦᱟᱸᱜ ᱵᱮᱝᱜᱟᱞᱳᱨ ᱨᱮ ᱵᱟᱲᱟᱭᱚᱜ ᱠᱟᱱᱟ᱾ ᱥᱩᱯᱟᱨᱵᱷᱟᱭᱡᱟᱨ ᱮᱫ ᱛᱟᱦᱮᱱᱟ, ᱪᱮᱫ ᱠᱟᱹᱢᱤ ᱠᱟᱱᱟ ᱥᱚᱴᱷᱤᱠ ᱵᱟᱹᱧ ᱵᱟᱲᱟᱭᱟ ᱛᱟᱵᱚᱱᱟ ᱦᱟᱸᱜ᱾ ᱢᱮᱱᱠᱷᱟᱱ ᱚᱸᱰᱮ ᱚᱱᱮ ᱡᱮ ᱟᱡ ᱵᱟᱹᱦᱩ ᱦᱚᱸᱭ ᱤᱫᱤ ᱛᱚᱨᱟ ᱞᱮᱫᱮ ᱫᱚ, ᱛᱚ ᱩᱱᱤ ᱫᱚ ᱱᱟᱜ ᱡᱚᱠᱷᱚᱱ ᱟᱡ ᱚᱲᱟᱜ ᱛᱮ ᱦᱮᱡ ᱮᱱᱟ, ᱩᱱ ᱡᱚᱠᱷᱚᱡ ᱫᱚ ᱦᱟᱸᱜ ᱟᱡ ᱵᱟᱹᱦᱩ ᱫᱚ ᱱᱟᱜ ᱵᱟᱭ ᱟᱹᱜᱩ ᱛᱚᱨᱟ ᱞᱮᱫᱮᱭᱟ ᱚᱲᱟᱜ ᱛᱮᱫᱚ᱾ ᱛᱚ ᱚᱲᱟᱜ ᱛᱮ ᱵᱟᱭ ᱟᱹᱜᱩ ᱞᱮᱫᱮ ᱠᱷᱟᱱ ᱩᱱᱤ ᱮᱥᱴᱤ ᱦᱤᱨᱟᱞ ᱫᱚ ᱮᱠᱟᱣᱩᱱᱴ ᱵᱮᱱᱟᱣ ᱧᱩᱛᱩᱢ ᱛᱮ ᱥᱮ ᱮᱠᱟᱣᱩᱱᱴ ᱵᱮᱱᱟᱣ ᱠᱷᱟᱹᱛᱤᱨ ᱚᱲᱟᱜ ᱮ ᱦᱮᱡ ᱮᱱ ᱯᱚᱨᱮ, ᱡᱟᱦᱟᱸ ᱫᱚ ᱱᱟᱜ ᱩᱱᱤ ᱨᱩᱣᱟᱹᱲᱚᱜ ᱛᱮ 15 ᱫᱤᱱ ᱴᱟᱭᱤᱢ ᱞᱟᱜᱟᱣ ᱮᱱᱟ᱾ ᱛᱚ ᱩᱱᱤ ᱨᱩᱣᱟᱹᱲᱚᱜ ᱛᱮ 15 ᱫᱤᱱ ᱴᱟᱭᱤᱢ ᱞᱟᱜᱟᱣᱮᱱ ᱠᱷᱟᱱ, ᱡᱟᱦᱟᱸ ᱫᱚ ᱱᱟᱜ 15 ᱫᱤᱱ ᱵᱟᱫ ᱡᱟᱦᱟᱸ ᱩᱱᱤ ᱟᱨᱚ ᱮᱥᱴᱤ ᱦᱤᱨᱮᱞ ᱡᱚᱠᱷᱚᱱ ᱚᱱᱟ ᱠᱟᱹᱢᱤ ᱥᱟᱭᱤᱰ ᱮ ᱥᱮᱴᱮᱨ ᱮᱱᱟ, ᱛᱚ ᱵᱟᱲᱟᱭ ᱜᱮᱭᱟᱵᱚᱱ ᱡᱟᱦᱟᱱᱟᱜ ᱵᱟᱹᱲᱤᱡ ᱜᱷᱚᱴᱚᱱᱟ ᱜᱷᱚᱴᱟᱣ ᱞᱮᱱᱠᱷᱟᱡ ᱫᱚ ᱵᱟᱲᱟᱭ ᱜᱮᱭᱟᱵᱚᱱ ᱞᱩᱛᱩᱨ ᱨᱮ ᱵᱟᱡᱟᱜ ᱜᱮᱭᱟ᱾ ᱛᱚ ᱦᱚᱭᱛᱳ ᱚᱱᱠᱟᱱᱟᱜ ᱜᱮ ᱦᱟᱸᱜ ᱩᱱᱤ ᱵᱟᱡᱟᱣ ᱟᱫᱮᱭᱟ, ᱥᱮ ᱢᱮᱱᱫᱟᱭ ᱠᱤᱪᱷᱩ ᱠᱤᱪᱷᱩ ᱫᱚ ᱤᱧ ᱧᱮᱞ ᱦᱚᱸ ᱱᱟᱜ ᱤᱧ ᱧᱮᱞ ᱠᱮᱫᱟ᱾ ᱡᱟᱦᱟᱸ ᱫᱚ ᱱᱟᱜ ᱚᱱᱟ ᱛᱚ ᱦᱩᱭᱮᱱ ᱜᱮᱭᱟ ᱡᱮ ᱚᱱᱟ ᱯᱚᱨᱮ ᱦᱚᱸ ᱚᱱᱠᱟ ᱦᱩᱭᱩᱜ ᱛᱮᱜᱮ ᱛᱟᱦᱮᱸᱭᱮᱱᱟ ᱮᱥᱴᱤ ᱦᱤᱨᱮᱞᱟᱜ ᱞᱟᱹᱭ ᱥᱮ ᱢᱮᱱ ᱫᱚ, ᱡᱮ ᱩᱱᱤ ᱟᱡ ᱨᱮᱱ ᱮᱨᱟ ᱟᱨ ᱢᱤᱫ ᱦᱚᱲ ᱥᱟᱶᱛᱮ ᱠᱩᱪ ᱨᱤᱞᱮᱥᱚᱱᱥᱤᱯ ᱨᱮ ᱛᱟᱦᱮᱸ ᱠᱟᱱᱟᱭ ᱥᱮ ᱡᱚᱲᱟᱣ ᱞᱮᱫ ᱛᱟᱦᱮᱱᱟ, ᱱᱚᱝᱠᱟᱱᱟᱜ ᱠᱟᱛᱷᱟ ᱮᱥᱴᱤ ᱦᱤᱨᱮᱞ ᱞᱟᱹᱭ ᱮᱫᱟ᱾ ᱛᱚ ᱱᱚᱣᱟ ᱯᱚᱨᱮ ᱪᱮᱫ ᱪᱤᱠᱟᱹᱭᱮᱱᱟ? ᱱᱚᱣᱟ ᱯᱚᱨᱮ ᱫᱚ ᱱᱟᱜ ᱡᱟᱦᱟᱸ ᱞᱮᱠᱟ ᱜᱮ ᱱᱟᱜ ᱠᱤᱱ ᱜᱤᱫᱽᱨᱟᱹ ᱵᱩᱛᱨᱩ ᱠᱮᱫ ᱠᱚᱜᱮᱭᱟ, ᱡᱟᱦᱟᱸ ᱞᱮᱠᱟ ᱫᱚ ᱱᱟᱜ ᱵᱟᱨᱭᱟ ᱜᱤᱫᱽᱨᱟᱹ ᱠᱤᱱ ᱦᱩᱭᱮᱱ ᱛᱟᱹᱠᱤᱱᱟ ᱦᱟᱸᱜ, ᱡᱟᱦᱟᱸᱭ ᱫᱚ ᱠᱚᱲᱟ ᱜᱤᱫᱽᱨᱟᱹ ᱠᱩᱲᱤ ᱜᱤᱫᱽᱨᱟᱹ, ᱟᱹᱰᱤ ᱱᱚᱥᱤᱵ ᱨᱮᱱᱟᱜ ᱠᱟᱛᱷᱟ ᱠᱟᱱᱟ, ᱡᱟᱦᱟᱸ ᱫᱚ ᱱᱟᱜ ᱠᱚᱲᱟ ᱠᱩᱲᱤ ᱛᱮᱠᱤᱱ ᱯᱩᱨᱩᱱ ᱠᱟᱱᱟ᱾ ᱛᱚ ᱠᱷᱚᱵᱚᱨ ᱟᱸᱡᱚᱢᱚᱜ ᱠᱟᱱᱟ ᱥᱮ, ᱢᱟᱱᱮ ᱟᱨᱚ ᱥᱳᱥᱟᱞ ᱢᱤᱰᱤᱭᱟ ᱛᱟᱞᱟ ᱛᱮᱜᱮ ᱡᱟᱦᱟᱸ ᱫᱚ ᱦᱟᱸᱜ ᱵᱟᱲᱟᱭ ᱞᱮᱱ ᱛᱟᱦᱮᱱᱟ ᱡᱮ ᱢᱟᱲᱟᱝ ᱨᱮ ᱦᱟᱸᱜ ᱮᱥᱴᱤ ᱦᱤᱨᱮᱞ ᱟᱨ ᱢᱤᱫ ᱠᱩᱲᱤ ᱜᱤᱫᱽᱨᱟᱹ ᱥᱟᱶᱛᱮ ᱪᱮᱫ ᱞᱚᱴᱚᱨ ᱯᱚᱴᱚᱨ ᱠᱷᱟᱹᱛᱤᱨ ᱛᱮ ᱢᱤᱫ ᱡᱷᱟᱢᱮᱞᱟ, ᱚᱠᱟ ᱢᱮᱞᱟ, ᱪᱟᱛᱱᱟ ᱢᱮᱞᱟ ᱥᱮ ᱚᱠᱟ ᱢᱮᱞᱟ ᱨᱮᱱᱟᱜ ᱞᱟᱲᱦᱟᱭ ᱥᱮ ᱫᱟᱞ ᱫᱟᱯᱟᱞ ᱦᱩᱭ ᱞᱮᱱ ᱛᱟᱦᱮᱱᱟ᱾ ᱢᱮᱱᱠᱷᱟᱱ ᱚᱱᱟ ᱵᱟᱨᱮ ᱛᱮᱦᱚᱸ ᱦᱟᱸᱜ ᱨᱤᱯᱞᱟᱭ ᱮ ᱟᱹᱜᱩ ᱞᱮᱫ ᱛᱟᱦᱮᱱᱟ, ᱥᱚᱨᱤ, ᱨᱤᱯᱞᱟᱭ ᱫᱚ ᱵᱟᱝ, ᱵᱷᱤᱰᱤᱭᱳ ᱦᱟᱸᱜ ᱮᱥᱴᱤ ᱦᱤᱨᱮᱞ ᱮᱢ ᱞᱮᱫ ᱛᱟᱦᱮᱱᱟᱭ ᱡᱮ ᱟᱡ ᱨᱮᱱ ᱮᱨᱟ ᱴᱷᱮᱡ ᱠᱷᱚᱱ ᱦᱚᱸ ᱡᱮ ᱤᱧ ᱨᱮᱱ ᱦᱤᱨᱮᱞ ᱫᱚ ᱱᱟᱦᱟᱜ ᱮ ᱱᱟᱯᱟᱭ ᱜᱮᱛᱤᱧᱟ, ᱢᱚᱡᱽ ᱜᱮᱛᱤᱧᱟ, ᱱᱚᱝᱠᱟ ᱵᱟᱹᱲᱤᱡ ᱵᱟᱭ ᱠᱟᱹᱢᱤᱭᱟ ᱥᱮ ᱱᱚᱝᱠᱟᱱ ᱵᱟᱹᱲᱤᱡ ᱰᱟᱦᱟᱨ ᱨᱮ ᱵᱟᱭ ᱛᱟᱦᱮᱱᱟ᱾ ᱢᱮᱱᱠᱷᱟᱱ ᱚᱱᱟ ᱦᱚᱸ ᱱᱟᱦᱟᱜ ᱱᱤᱛᱚᱜ ᱫᱚ ᱱᱟᱦᱟᱜ ᱟᱡ ᱵᱟᱹᱦᱩ ᱫᱚᱭ ᱢᱮᱱᱫᱟ ᱡᱮ ᱱᱚᱣᱟ ᱫᱚ ᱮᱲᱮ ᱜᱮ ᱠᱟᱱᱟ, ᱡᱮ ᱚᱱᱟ ᱫᱚ ᱢᱚᱴᱷᱮ ᱜᱮ ᱤᱧ ᱡᱳᱨ ᱛᱤ, ᱡᱳᱨ ᱦᱟᱛ ᱥᱮ ᱡᱟᱸᱜᱟ ᱛᱤ ᱨᱮ ᱥᱟᱵ ᱠᱟᱛᱮ ᱦᱟᱸᱜ ᱚᱱᱟ ᱫᱚ ᱱᱟᱦᱟᱜ ᱮ ᱢᱮᱱ ᱦᱚᱪᱚ ᱞᱤᱫᱤᱧ ᱛᱟᱦᱮᱱᱟ, ᱤᱧᱤᱡ ᱦᱮᱨᱮᱞ, ᱢᱮᱱ ᱫᱚ ᱱᱟᱦᱟᱜ ᱮᱥᱴᱤ ᱦᱮᱨᱮᱞ ᱢᱮᱱ ᱦᱚᱪᱚ ᱞᱮᱫᱮ ᱛᱟᱦᱮᱱᱟ᱾ ᱢᱮᱱᱠᱷᱟᱱ ᱚᱱᱟ ᱵᱟᱨᱮ ᱛᱮᱦᱚᱸ ᱮᱥᱴᱤ ᱦᱮᱨᱮᱞ ᱪᱮᱫ ᱮ ᱞᱟᱹᱭ ᱠᱮᱜᱼᱟ? ᱢᱮᱱᱫᱟᱭ ᱵᱟᱝ, ᱚᱱᱟ ᱫᱚ ᱛᱟᱦᱮᱸ ᱠᱟᱱ ᱜᱮᱭᱟ ᱥᱟᱹᱨᱤ ᱥᱟᱹᱨᱤ ᱜᱮ, ᱢᱮᱱᱠᱷᱟᱡ ᱫᱚ ᱚᱱᱠᱟ ᱥᱤᱨᱤᱭᱟᱥ ᱫᱚ ᱵᱟᱝ ᱛᱟᱦᱮᱸ ᱠᱟᱱᱟ᱾ ᱛᱚ ᱚᱱᱮ ᱡᱮ ᱮᱥᱴᱤ ᱦᱮᱨᱮᱞ ᱮ ᱞᱟᱹᱭ ᱠᱮᱜᱼᱟ ᱡᱮ ᱤᱧᱤᱡ ᱮᱨᱟ ᱫᱚ ᱱᱟᱦᱟᱜ ᱟᱨ ᱢᱤᱫ ᱦᱚᱲ ᱥᱟᱶᱛᱮ ᱨᱤᱞᱮᱥᱚᱱᱥᱤᱯ ᱞᱮᱜᱼᱟ, ᱡᱟᱦᱟᱸ ᱫᱚ ᱱᱟᱦᱟᱜ ᱟᱠᱚᱣᱟᱜ ᱠᱟᱹᱢᱤ ᱥᱟᱭᱤᱰ ᱨᱮ, ᱛᱚ ᱩᱱ ᱠᱷᱚᱱ ᱫᱚ ᱱᱟᱦᱟᱜ ᱮ ᱢᱮᱱ ᱠᱮᱜᱼᱟ ᱤᱧᱟᱹᱜ ᱢᱚᱱ ᱦᱚᱸ ᱵᱟᱹᱲᱤᱡ ᱮᱱᱛᱮ ᱤᱧ ᱦᱚᱸ ᱦᱟᱸᱜ ᱤᱧ ᱪᱮᱫ ᱡᱟᱣᱨᱟᱭᱮᱱᱟ ᱡᱮ ᱩᱱᱤ ᱞᱮᱠᱟᱜᱮ ᱤᱧ ᱦᱚᱸ ᱛᱷᱚᱲᱟ ᱛᱷᱚᱲᱤ ᱠᱟᱹᱢᱤᱧ ᱮᱛᱚᱦᱚᱵ ᱠᱮᱫᱼᱟ, ᱡᱟᱦᱟᱸ ᱫᱚ ᱱᱟᱦᱟᱜ ᱚᱱᱟ ᱵᱟᱹᱲᱤᱡ ᱠᱟᱹᱢᱤ ᱥᱮ ᱵᱟᱹᱦᱩ ᱮᱨᱟ ᱛᱟᱦᱮᱱ ᱛᱩᱞᱩᱡ ᱦᱚᱸ ᱟᱨᱚ ᱮᱴᱟᱜ ᱠᱩᱲᱤ ᱜᱤᱫᱟᱹᱨ ᱥᱟᱶ ᱨᱤᱞᱮᱥᱚᱱᱥᱤᱯ, ᱱᱤᱝᱠᱟᱹᱱᱟᱜ ᱠᱟᱹᱢᱤ ᱮᱛᱚᱦᱚᱵ ᱠᱮᱜᱼᱟ᱾ ᱛᱚ ᱱᱚᱝᱠᱟ ᱠᱟᱛᱮ ᱜᱟᱛᱮ ᱠᱚ, ᱱᱩᱠᱤᱱᱟᱜ ᱡᱷᱟᱢᱮᱞᱟ ᱫᱚ ᱱᱟᱦᱟᱜ ᱢᱚᱱᱮ ᱢᱚᱱᱮ ᱛᱮᱜᱮ ᱦᱟᱸᱜ ᱛᱤᱥ ᱠᱷᱚᱱ ᱪᱚᱝ ᱟᱹᱰᱤ ᱜᱟᱱ ᱜᱮ ᱵᱟᱲᱦᱟᱣ ᱞᱮᱱ ᱛᱟᱦᱮᱱᱟ᱾ ᱛᱚ ᱮᱥᱴᱤ ᱦᱮᱨᱟᱞᱰ ᱫᱚ ᱱᱟᱦᱟᱜ ᱪᱮᱫ ᱠᱚ ᱴᱷᱮᱡ ᱪᱚᱝ ᱪᱤᱠᱟᱹ ᱪᱤᱠᱟᱹᱛᱮ ᱱᱟᱦᱟᱜ ᱱᱩᱭ ᱠᱩᱲᱤ ᱜᱤᱫᱽᱨᱟᱹ ᱫᱚ ᱱᱟᱦᱟᱜ ᱱᱚᱜᱼᱚᱭ ᱱᱤᱛᱚᱜ ᱫᱚ ᱱᱟᱦᱟᱜ ᱮ ᱟᱹᱛᱠᱤᱨ ᱤᱫᱤ ᱠᱮᱫᱮᱭᱟ, ᱡᱟᱦᱟᱸ ᱫᱚ ᱱᱟᱦᱟᱜ ᱯᱟᱹᱦᱤᱞ ᱡᱟᱦᱟᱸ ᱠᱟᱹᱢᱤ ᱥᱮᱱ ᱞᱮᱱᱟᱭ, ᱥᱩᱯᱟᱨᱵᱷᱟᱭᱡᱟᱨᱚᱜ ᱛᱟᱦᱮᱱᱟᱭ ᱵᱮᱥᱴ ᱚᱱᱟ ᱡᱟᱭᱜᱟ ᱨᱮᱜᱮ᱾ ᱛᱚ ᱵᱟᱹᱧ ᱵᱟᱲᱟᱭᱟ ᱚᱠᱚᱭᱟᱜ ᱛᱤᱱᱟᱹᱜ ᱵᱷᱩᱞ ᱢᱮᱱᱟᱜ ᱛᱟᱹᱠᱤᱱᱟ ᱥᱮ ᱵᱟᱹᱱᱩᱜ ᱛᱟᱹᱠᱤᱱᱟ, ᱢᱮᱱᱠᱷᱟᱱ ᱵᱷᱤᱰᱤᱭᱳ ᱦᱤᱥᱟᱹᱵ ᱛᱮᱫᱚ ᱱᱟᱦᱟᱜ ᱡᱟᱦᱟᱸ ᱥᱳᱥᱟᱞ ᱢᱤᱰᱤᱭᱟ ᱨᱮ ᱵᱟᱲᱟᱭᱚᱜ ᱠᱟᱱᱟ ᱦᱟᱸᱜ, ᱚᱱᱟ ᱦᱤᱥᱟᱹᱵ ᱛᱮᱫᱚ ᱵᱟᱱᱟ ᱦᱚᱲᱟᱜ ᱜᱮ ᱯᱩᱨᱟᱹᱯᱩᱨᱤ ᱵᱷᱩᱞ ᱢᱮᱱᱟᱜᱼᱟ᱾ ᱵᱷᱩᱞ ᱫᱚ ᱪᱮᱫ? ᱡᱮ ᱵᱷᱤᱰᱤᱭᱳ ᱯᱳᱥᱴ ᱠᱮᱜᱼᱟ ᱮᱥᱴᱤ ᱦᱮᱨᱟᱞᱰ, ᱱᱚᱣᱟ ᱦᱚᱸ ᱵᱷᱩᱞ ᱜᱮ, ᱡᱟᱦᱟᱸ ᱫᱚ ᱱᱟᱦᱟᱜ ᱯᱟᱨᱥᱳᱱᱟᱞ ᱢᱮᱴᱟᱨ ᱵᱟᱨᱮᱛᱮ ᱥᱳᱥᱟᱞ ᱢᱤᱰᱤᱭᱟ ᱨᱮ ᱵᱷᱤᱰᱤᱭᱳ ᱯᱳᱥᱴ᱾ ᱛᱟᱨᱯᱚᱨᱮ ᱥᱮᱠᱮᱱᱰ, ᱟᱡ ᱵᱟᱹᱦᱩ ᱦᱚᱸ, ᱯᱷᱟᱥᱴ ᱨᱮᱱ ᱡᱟᱦᱟᱸᱭ ᱟᱡ ᱨᱮᱱ ᱮᱨᱟ ᱢᱮᱱᱟᱭᱟ ᱮᱥᱴᱤ ᱨᱮᱱ, ᱱᱩᱭ ᱦᱚᱸ ᱵᱷᱤᱰᱤᱭᱳ ᱯᱳᱥᱴ ᱠᱮᱜᱼᱟ, ᱱᱚᱣᱟ ᱦᱚᱸ ᱯᱩᱨᱟᱹ ᱵᱷᱩᱞ ᱜᱮᱭᱟ᱾ ᱟᱨ ᱱᱚᱣᱟ ᱫᱚ ᱱᱟᱦᱟᱜ ᱡᱟᱦᱟᱸ ᱮᱥᱴᱤ ᱦᱮᱨᱟᱞᱰ ᱮ ᱞᱟᱹᱭ ᱠᱮᱫ ᱫᱚ ᱡᱮ ᱤᱧ ᱨᱮᱱ ᱵᱟᱹᱦᱩ ᱥᱮ ᱤᱧ ᱨᱮᱱ ᱮᱨᱟ ᱡᱟᱦᱟᱸ ᱫᱚ ᱱᱟᱦᱟᱜ ᱠᱟᱹᱢᱤ ᱥᱟᱭᱤᱰ ᱨᱮ ᱟᱨ ᱢᱤᱫ ᱦᱚᱲ ᱥᱟᱶᱛᱮ ᱨᱤᱞᱮᱥᱚᱱᱥᱤᱯ ᱛᱟᱦᱮᱸ ᱞᱮᱱ ᱛᱟᱭᱟ, ᱛᱚ ᱱᱚᱣᱟ ᱫᱚ ᱱᱟᱦᱟᱜ ᱟᱹᱰᱤ ᱫᱤᱱ, ᱟᱭᱢᱟ ᱫᱤᱱ ᱞᱟᱦᱟ ᱨᱮᱱᱟᱜ ᱠᱟᱱᱟ ᱦᱟᱸᱜ, ᱠᱷᱚᱵᱚᱨ ᱟᱸᱡᱚᱢᱚᱜ ᱠᱟᱱᱟ ᱥᱮ ᱥᱳᱥᱟᱞ ᱢᱤᱰᱤᱭᱟ ᱨᱮ ᱵᱟᱲᱟᱭᱚᱜ ᱠᱟᱱᱟ᱾ ᱢᱮᱱᱠᱷᱟᱱ ᱮᱥᱴᱤ ᱦᱮᱨᱟᱞᱰ ᱫᱟ ᱱᱚᱣᱟ ᱜᱤᱧ ᱢᱮᱛᱟᱭᱟ, ᱱᱚᱣᱟ ᱫᱚ ᱱᱟᱦᱟᱜ ᱵᱟᱹᱲᱤᱡ ᱠᱮᱫᱟ, ᱡᱟᱦᱟᱸ ᱫᱚ ᱱᱟᱦᱟᱜ ᱟᱹᱰᱤ ᱟᱭᱢᱟ ᱫᱤᱱ ᱢᱟᱲᱟᱝ ᱚᱱᱟ ᱜᱷᱚᱴᱚᱱᱟ ᱫᱚ ᱜᱷᱚᱴᱟᱣ ᱞᱮᱱᱟ, ᱛᱚ ᱩᱱ ᱨᱮᱜᱮ ᱡᱟᱦᱟᱱᱟᱜ ᱵᱮᱱ ᱢᱮᱴ ᱢᱟᱴ ᱠᱟᱜ ᱠᱮᱭᱟ᱾ ᱛᱚ ᱚᱱᱟ ᱜᱷᱚᱴᱚᱱᱟ ᱜᱷᱚᱴᱟᱣ ᱞᱮᱱ ᱠᱷᱟᱹᱛᱤᱨ ᱛᱮ ᱟᱢ ᱦᱚᱸ ᱡᱮ ᱱᱚᱝᱠᱟᱱᱟᱜ ᱜᱷᱚᱴᱚᱱᱟᱢ ᱜᱷᱚᱴᱟᱣᱟ ᱟᱨ ᱱᱤᱛᱚᱜ ᱡᱟᱦᱟᱸᱢ ᱜᱷᱚᱴᱟᱣ ᱠᱟᱫᱟ ᱥᱮᱢ ᱠᱟᱹᱢᱤ ᱠᱟᱫᱟ, ᱛᱚ ᱱᱚᱣᱟ ᱫᱚ ᱱᱟᱦᱟᱜ ᱢᱚᱡᱽ ᱫᱚ ᱵᱟᱝ ᱠᱟᱱᱟ ᱥᱮ ᱱᱚᱣᱟ ᱦᱚᱸ᱾ ᱛᱚ ᱚᱱᱟᱛᱤᱧ ᱢᱮᱱᱟ ᱵᱷᱩᱞ ᱫᱚ ᱱᱟᱦᱟᱜ ᱵᱟᱱᱟ ᱦᱚᱲᱟᱜ ᱜᱮ ᱢᱮᱱᱟᱜ ᱛᱟᱵᱮᱱᱟ, ᱤᱧ ᱡᱟᱦᱟᱸ ᱞᱮᱠᱟᱧ ᱵᱩᱡᱷᱟᱹᱣ ᱮᱫᱟ᱾ ᱢᱮᱱᱠᱷᱟᱱ ᱵᱟᱹᱠᱤ ᱫᱚ ᱱᱟᱦᱟᱜ ᱯᱩᱨᱟᱹ ᱰᱤᱴᱮᱞᱥ ᱵᱚᱱ ᱧᱟᱢᱟ ᱱᱟᱦᱟᱜ, ᱡᱮ 7 ᱫᱤᱱ ᱥᱚᱢᱚᱭᱮ ᱮᱢ ᱠᱟᱫᱮᱭᱟ ᱡᱟᱦᱟᱸᱭ ᱮᱥᱴᱤ ᱦᱮᱨᱟᱞᱰ ᱨᱮᱱ ᱮᱨᱟᱛ ᱛᱮ, ᱡᱮ ᱟᱡ ᱡᱟᱢᱟᱭ ᱥᱮ ᱮᱥᱴᱤ ᱦᱮᱨᱟᱞᱰ ᱮ ᱢᱮᱱ ᱠᱟᱫᱮᱭᱟ ᱡᱮ 8 ᱫᱤᱱ ᱵᱷᱤᱛᱨᱤ ᱛᱮ ᱚᱲᱟᱜ ᱦᱤᱡᱩᱜ ᱢᱮ ᱟᱨ ᱱᱚᱸᱰᱮᱱᱟᱜ ᱵᱤᱪᱟᱨ ᱯᱷᱟᱭᱥᱟᱞᱟᱭ ᱢᱮ ᱟᱨ ᱞᱮᱵᱮᱫ ᱩᱰᱩᱠ ᱠᱟᱹᱧ ᱢᱮ, ᱱᱚᱣᱟ ᱫᱚ ᱱᱟᱦᱟᱜ ᱟᱡ ᱨᱮᱱ ᱮᱨᱟᱭ ᱢᱮᱱ ᱠᱟᱜᱼᱟ᱾ ᱛᱚ ᱚᱱᱟ ᱦᱚᱸ ᱦᱟᱸᱜ ᱡᱟᱦᱟᱸ ᱮᱥᱴᱤ ᱦᱮᱨᱟᱞᱰ ᱮ ᱮᱠᱥᱮᱯᱴ ᱠᱟᱜᱼᱟ ᱡᱮ ᱱᱮᱦᱟᱛᱤᱧ ᱪᱟᱞᱟᱜᱼᱟ ᱢᱮᱱᱛᱮ, ᱟᱨ ᱵᱤᱪᱟᱨ ᱦᱩᱭ ᱞᱮᱱ ᱜᱮ, ᱤᱱᱟᱹ ᱛᱟᱵᱚᱱ ᱛᱟᱭᱚᱢ ᱜᱮ ᱦᱟᱸᱜ ᱵᱚᱱ ᱧᱮᱞᱟ ᱡᱮ ᱠᱞᱤᱭᱟᱨᱤᱴᱤ ᱫᱚ ᱱᱟᱦᱟᱜ ᱪᱮᱫ ᱠᱟᱱᱟ ᱥᱮ ᱥᱟᱹᱨᱤ ᱠᱟᱛᱷᱟ ᱫᱚ ᱪᱮᱫ ᱠᱟᱱᱟ᱾ ᱟᱨ ᱮᱥᱴᱤ ᱦᱮᱨᱟᱞᱰ ᱨᱮᱱ ᱵᱟᱹᱦᱩᱭ ᱞᱟᱹᱭ ᱫᱟᱲᱮᱭᱟᱜ ᱠᱟᱱᱟ ᱡᱮ ᱮᱥᱴᱤ ᱦᱮᱨᱟᱞᱰ ᱫᱚ ᱦᱟᱸᱜ ᱚᱲᱟᱜ ᱨᱮᱫᱚ ᱵᱟᱝ ᱠᱚ ᱵᱷᱟᱹᱞᱤᱭᱮᱭᱟ, ᱡᱮ ᱟᱡ ᱵᱟᱵᱟ ᱜᱚᱜᱚ ᱛᱟᱠᱚ ᱥᱮ ᱫᱟᱫᱟ ᱵᱟᱹᱦᱩ ᱛᱟᱠᱚ, ᱟᱨ ᱟᱡ ᱵᱟᱹᱦᱩ ᱫᱚ ᱱᱟᱦᱟᱜ, ᱡᱟᱦᱟᱸᱭ ᱮᱥᱴᱤ ᱦᱮᱨᱟᱞᱰ ᱨᱮᱱ ᱵᱟᱹᱦᱩ ᱫᱚ ᱱᱟᱦᱟᱜ ᱫᱚᱢᱮ ᱠᱚ ᱢᱟᱱ ᱥᱚᱱᱢᱟᱱᱮᱭᱟ, ᱱᱚᱣᱟ ᱫᱚ ᱦᱟᱸᱜ ᱮ ᱵᱷᱟᱹᱵᱤᱭᱮᱜᱼᱟ᱾ ᱛᱚ ᱚᱱᱮ ᱡᱮ ᱱᱟᱦᱟᱜ ᱢᱤᱫᱴᱟᱝ ᱠᱟᱛᱷᱟ ᱵᱟᱨ ᱵᱟᱨ ᱵᱟᱹᱧ ᱢᱮᱱᱮᱫᱼᱟ ᱡᱮ ᱮᱥᱴᱤ ᱦᱮᱨᱮᱞ ᱡᱟᱦᱟᱸ ᱠᱟᱛᱷᱟᱭ ᱨᱚᱲᱮᱫᱼᱟ ᱚᱱᱟ ᱫᱚ ᱱᱟᱦᱟᱜ ᱥᱟᱹᱨᱤ ᱠᱟᱛᱷᱟ ᱠᱟᱱ ᱜᱮᱭᱟ ᱥᱮ 90% ᱚᱱᱠᱟᱱᱟᱜ ᱦᱩᱭᱩᱜ ᱠᱟᱱᱟ᱾ ᱢᱮᱱᱠᱷᱟᱱ ᱪᱮᱫ ᱠᱟᱛᱷᱟ ᱠᱟᱱᱟ ᱚᱱᱟ ᱫᱚ? ᱚᱱᱟ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱡᱟᱦᱟᱸᱭ ᱠᱚ ᱚᱸᱰᱮ ᱜᱮ ᱱᱟᱦᱟᱜ ᱵᱟᱦᱨᱮ ᱵᱚᱱ ᱪᱟᱞᱟᱜ ᱠᱟᱱᱟ ᱠᱟᱹᱢᱤ, ᱴᱟᱠᱟ ᱯᱚᱭᱥᱟ ᱵᱟᱵᱚᱫ ᱥᱮ ᱟᱵᱚᱱᱟᱜ ᱞᱟᱡ ᱡᱟᱞᱟ ᱥᱮ ᱨᱮᱸᱜᱮᱡ ᱡᱟᱞᱟ, ᱟᱵᱚᱨᱮᱱ ᱜᱤᱫᱽᱨᱟᱹ ᱯᱩᱛᱨᱩ ᱥᱮ ᱵᱟᱹᱦᱩ ᱮᱨᱟ ᱟᱹᱥᱩᱞ ᱢᱮᱱᱛᱮ ᱦᱟᱸᱜ ᱵᱟᱦᱨᱮ ᱫᱤᱥᱚᱢ ᱵᱚᱱ ᱪᱟᱞᱟᱜ ᱠᱟᱱᱟ, ᱴᱟᱠᱟ ᱯᱚᱭᱥᱟ ᱠᱟᱢᱟᱣ ᱠᱟᱛᱮ ᱚᱲᱟᱜ ᱵᱚᱱ ᱠᱩᱞ ᱮᱫᱟ᱾ ᱟᱨ ᱚᱲᱟᱜ ᱨᱮᱫᱚ ᱱᱟᱦᱟᱜ ᱟᱵᱚᱨᱮᱱ ᱵᱟᱹᱦᱩ ᱥᱮ ᱟᱵᱚᱨᱮᱱ ᱮᱨᱟ ᱠᱚ ᱚᱱᱟ ᱴᱟᱠᱟ ᱯᱚᱭᱥᱟ ᱡᱚᱢ ᱡᱚᱢ ᱛᱮ ᱟᱹᱰᱤ ᱛᱮᱜᱮ ᱠᱚ ᱤᱛᱤᱞᱚᱜ ᱠᱟᱱᱟ᱾ ᱛᱚ ᱱᱚᱜᱼᱚ ᱱᱚᱝᱠᱟᱱᱟᱜ ᱠᱟᱛᱷᱟ ᱜᱮ ᱮᱥᱴᱤ ᱦᱮᱨᱮᱞ ᱮ ᱞᱟᱹᱭ ᱞᱮᱜᱼᱟ᱾ ᱛᱚ ᱱᱚᱣᱟ ᱠᱟᱛᱷᱟ ᱫᱚ ᱱᱟᱜ ᱟᱯᱮ ᱜᱮ ᱪᱤᱱᱛᱟᱹ ᱧᱮᱞ ᱛᱟᱵᱚᱱ ᱯᱮ, ᱱᱚᱣᱟ ᱠᱟᱛᱷᱟ ᱫᱚ ᱱᱟᱜ ᱟᱹᱰᱤ ᱟᱭᱢᱟ ᱜᱮ ᱫᱟᱢᱟᱱ ᱠᱟᱱᱟ ᱥᱮ ᱟᱹᱰᱤ ᱟᱭᱢᱟ ᱜᱮ ᱥᱟᱹᱨᱤᱭᱟ᱾ ᱛᱚ ᱱᱚᱝᱠᱟᱱᱟᱜ ᱜᱷᱚᱴᱚᱱᱟ ᱜᱮ ᱜᱷᱚᱴᱟᱣ ᱞᱮᱫ ᱛᱟᱦᱮᱱᱟ ᱮᱥᱴᱤ ᱦᱮᱨᱮᱞ ᱨᱮᱱ ᱵᱟᱹᱦᱩ ᱫᱚ ᱱᱟᱜ, ᱡᱟᱦᱟᱸ ᱫᱚ ᱦᱟᱸᱜ ᱮᱥᱴᱤ ᱦᱮᱨᱮᱞ ᱜᱮ ᱢᱮᱱ ᱠᱟᱫᱟᱭ᱾ ᱟᱨ ᱚᱱᱟ ᱠᱟᱛᱷᱟ ᱫᱚ ᱱᱟᱜ ᱮᱥᱴᱤ ᱦᱮᱨᱮᱞ ᱫᱚ ᱚᱲᱟᱜ ᱨᱮ ᱵᱟᱭ ᱞᱟᱹᱭ ᱟᱠᱟᱫ ᱠᱚᱣᱟ ᱟᱨ ᱚᱲᱟᱜ ᱨᱮ ᱵᱟᱝ ᱠᱚ ᱵᱟᱲᱟᱭᱟ᱾ ᱛᱚ ᱚᱱᱟ ᱠᱷᱟᱹᱛᱤᱨ ᱛᱮᱜᱮ ᱩᱱᱤ ᱠᱚ ᱥᱚᱱᱢᱟᱱᱮ ᱠᱟᱱᱟ᱾ ᱟᱨ ᱚᱱᱟ ᱫᱚ ᱵᱟᱥᱛᱚᱵ ᱠᱟᱛᱷᱟ ᱜᱮ, ᱚᱲᱟᱜ ᱦᱚᱲ ᱴᱷᱮᱱ ᱫᱚ ᱱᱟᱜ ᱩᱱᱟᱹᱜ ᱪᱟᱬ ᱫᱚ ᱵᱟᱝ ᱪᱟᱞᱟᱜᱼᱟ, ᱟᱨ ᱱᱤᱡᱮᱨ ᱨᱮᱱ ᱦᱚᱲ ᱫᱚ ᱞᱮᱠᱤᱱᱮ ᱵᱟᱲᱟᱭ ᱫᱟᱲᱮᱭᱟᱜ ᱜᱮᱭᱟ᱾ ᱛᱚ ᱚᱱᱟᱛᱮ ᱯᱩᱨᱟᱹ ᱫᱚ ᱱᱟᱦᱟᱜ ᱵᱟᱵᱚᱱ ᱢᱮᱱ ᱫᱟᱲᱮᱭᱟᱜ ᱠᱟᱱᱟ ᱱᱤᱛᱚᱜ ᱦᱟᱹᱨᱤᱡ ᱫᱚ ᱱᱟᱦᱟᱜ ᱥᱚᱢᱯᱩᱨᱱᱚ ᱫᱚᱥ ᱫᱚ ᱚᱠᱚᱭᱟᱜ ᱠᱟᱱᱟ ᱢᱮᱱᱛᱮ᱾ ᱢᱮᱱᱠᱷᱟᱱ ᱱᱤᱛᱚᱜ ᱡᱟᱦᱟᱸ ᱦᱟᱸᱜ ᱠᱟᱹᱢᱤ ᱟᱠᱟᱫ ᱛᱟᱵᱚᱱᱟ ᱟᱵᱚᱨᱮᱱ ᱮᱥᱴᱤ ᱦᱮᱨᱮᱞ, ᱱᱚᱣᱟ ᱫᱚ ᱱᱟᱦᱟᱜ ᱟᱹᱰᱤ ᱛᱮᱫ ᱜᱮ ᱠᱟᱹᱴᱤᱡ ᱜᱩᱱᱟᱹᱦᱟᱜᱟᱨ ᱜᱮᱭᱟ, ᱢᱟᱱᱮ ᱫᱩᱥᱤ ᱜᱮᱭᱟᱭ᱾ ᱢᱟᱱᱮ ᱪᱮᱫᱟᱜ ᱥᱮ ᱟᱢᱨᱮᱱ ᱜᱤᱫᱽᱨᱟᱹ ᱵᱩᱛᱨᱩ ᱢᱮᱱᱟᱜ ᱠᱚᱛᱟᱢᱟ, ᱟᱨᱚ ᱟᱨ ᱢᱤᱫᱴᱮᱱ ᱠᱩᱲᱤ ᱜᱤᱫᱟᱹᱨ ᱱᱤᱭᱟᱹᱛᱮᱢ ᱫᱟᱹᱲ ᱠᱮᱫᱟ, ᱛᱚ ᱱᱚᱣᱟ ᱫᱚ ᱱᱟᱦᱟᱜ ᱟᱹᱰᱤ ᱛᱮᱫ ᱜᱮ ᱵᱷᱩᱞ ᱰᱟᱦᱟᱨ ᱠᱟᱱᱟ᱾ ᱟᱨ ᱟᱨᱚ ᱢᱤᱫᱴᱮᱱ ᱢᱟᱨᱟᱝ ᱵᱷᱩᱞ ᱰᱟᱦᱟᱨ ᱨᱮᱫᱚ ᱚᱠᱚᱭ ᱢᱮᱱᱟᱭᱟ ᱜᱟᱛᱮ ᱠᱚ? ᱡᱟᱦᱟᱸᱭ ᱫᱚ ᱱᱟᱦᱟᱜ ᱱᱤᱛᱚᱜ ᱮᱥᱴᱤ ᱦᱮᱨᱮᱞ ᱥᱟᱶᱛᱮ ᱟᱸᱜᱤᱨ ᱪᱟᱞᱟᱣ ᱟᱠᱟᱱᱟ, ᱩᱱᱤ ᱫᱚ ᱛᱤᱱᱟᱹᱜ ᱜᱟᱱ ᱵᱟᱝ ᱵᱟᱲᱟᱭ ᱞᱮᱠᱟᱱ ᱠᱟᱛᱷᱟ ᱫᱚ ᱵᱟᱝ ᱦᱩᱭᱩᱜ ᱠᱟᱱᱟ ᱡᱮ ᱮᱥᱴᱤ ᱦᱮᱨᱮᱞ ᱵᱟᱝ ᱠᱚ ᱪᱤᱱᱦᱟᱹᱣᱮ ᱠᱟᱱᱟ ᱫᱚ᱾ ᱩᱱᱤ ᱫᱚ ᱪᱤᱱᱦᱟᱹᱣᱮ ᱜᱮᱭᱟ, ᱩᱱᱤ ᱨᱮᱱ ᱜᱤᱫᱽᱨᱟᱹ ᱢᱮᱱᱟᱜ ᱠᱚᱣᱟ, ᱵᱟᱹᱦᱩ ᱢᱮᱱᱟᱜ ᱠᱚᱣᱟ, ᱯᱷᱤᱨ ᱵᱷᱤ ᱩᱱᱤ ᱥᱟᱶᱛᱮ ᱫᱚᱱ ᱪᱟᱞᱟᱣ ᱮᱱᱟ᱾ ᱛᱚ ᱥᱟᱱᱟᱢ ᱠᱷᱚᱱ ᱵᱟᱹᱲᱤᱡ ᱫᱚ ᱱᱩᱭᱮ ᱠᱟᱹᱢᱤ ᱠᱟᱫᱟ᱾ ᱛᱚ ᱵᱩᱡᱷᱟᱹᱣ ᱫᱟᱲᱮᱭᱟᱜ ᱠᱟᱱ ᱛᱟᱵᱚᱱ ᱜᱮᱭᱟ ᱯᱮ, ᱱᱚᱰᱮ ᱠᱟᱹᱴᱤᱡ ᱥᱚᱪᱟᱣ ᱨᱮᱱᱟᱜ ᱠᱟᱛᱷᱟ ᱠᱟᱱᱟ᱾ ᱟᱨ ᱵᱟᱲᱟᱭ ᱜᱮᱭᱟᱵᱚᱱ ᱢᱤᱫᱴᱟᱝ ᱥᱚᱝᱥᱟᱨ ᱛᱟᱞᱟᱨᱮ ᱥᱮ ᱢᱤᱫᱴᱟᱝ ᱫᱩᱞᱟᱹᱲ ᱛᱟᱞᱟᱨᱮ ᱡᱩᱫᱤ ᱟᱨ ᱢᱤᱫ ᱦᱚᱲᱮ ᱵᱚᱞᱚᱱᱟ, ᱛᱚ ᱚᱱᱟ ᱥᱚᱝᱥᱟᱨ ᱫᱚ ᱱᱟᱜ ᱨᱟᱹᱯᱩᱫ ᱪᱷᱟᱨᱠᱟᱨ ᱪᱟᱵᱟᱜᱼᱟ᱾ ᱛᱚ ᱟᱨ ᱵᱟᱝ ᱵᱮᱥᱤ ᱡᱮᱞᱮᱧ ᱠᱟᱛᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ ᱜᱟᱛᱮ ᱠᱚ᱾ ᱛᱚ ᱡᱚᱛᱚ ᱠᱚᱜᱮ ᱱᱟᱜ ᱢᱩᱪᱟᱹᱫ ᱨᱮ ᱵᱤᱫᱟᱹᱭ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱠᱚᱢᱮᱱᱴ ᱢᱟᱫᱽᱫᱷᱚᱢ ᱛᱮ ᱟᱯᱮᱭᱟᱜ ᱢᱚᱛᱟᱢᱚᱛ ᱥᱮ ᱟᱯᱮᱭᱟᱜ ᱳᱯᱤᱱᱤᱭᱚᱱ ᱡᱚᱨᱩᱨ ᱯᱮ ᱤᱢᱟᱹᱧ ᱛᱟᱵᱚᱱᱟ᱾ ᱛᱚ ᱡᱚᱦᱟᱨ ᱜᱮ᱾